ᱠᱩᱲᱤ ᱠᱩᱲᱤ ᱠᱤᱱ ᱫᱩᱞᱟᱹᱲ ᱱᱟ ᱟᱨ ᱠᱤᱱ ᱵᱟᱯᱞᱟᱭᱮᱱᱟ ᱟᱨ ᱥᱚᱝᱥᱟᱨ ᱦᱚᱸᱠᱤᱱ ᱥᱚᱝᱥᱟᱨ ᱠᱮᱫᱟ᱾ ᱦᱮᱸ ᱜᱟᱛᱮ ᱠᱚ, ᱱᱤᱭᱟᱹ ᱠᱟᱛᱷᱟ ᱜᱤᱧ ᱞᱟᱹᱭ ᱯᱮᱭᱟ᱾ ᱟᱫᱚᱢ ᱦᱚᱲ ᱫᱚ ᱯᱟᱥᱮᱡ ᱵᱟᱝ ᱯᱮ ᱯᱟᱹᱛᱭᱟᱹᱜᱼᱟ, ᱟᱨ ᱟᱫᱚᱢ ᱦᱚᱲ ᱫᱚ ᱯᱟᱥᱮᱡ ᱯᱮ ᱯᱟᱹᱛᱭᱟᱹᱜ ᱜᱮᱭᱟ ᱱᱚᱣᱟ ᱠᱟᱛᱷᱟ ᱫᱚ᱾ ᱟᱨ ᱡᱟᱦᱟᱸᱧ ᱞᱟᱹᱭ ᱛᱟᱵᱚᱱᱟ, ᱱᱚᱣᱟ ᱫᱚ ᱮᱠᱫᱚᱢ ᱨᱤᱭᱮᱞᱤᱴᱤ ᱠᱟᱱᱟ, ᱱᱚᱣᱟ ᱫᱚ ᱜᱷᱟᱴᱟᱣ ᱪᱩᱠᱟᱹᱣ ᱠᱟᱱᱟ᱾ ᱠᱟᱨᱚᱱ ᱪᱮᱫᱟᱜ ᱥᱮ ᱱᱚᱣᱟ ᱫᱚ ᱤᱧᱟᱹᱜ ᱚᱲᱟᱜ ᱯᱷᱮᱰ ᱨᱮᱱᱟᱜ ᱠᱟᱛᱷᱟ ᱠᱟᱱᱟ᱾ ᱡᱮ ᱵᱚᱞᱮ ᱱᱤᱭᱟᱹ ᱚᱠᱛᱚ ᱨᱮᱦᱚᱸ ᱡᱮ ᱩᱱᱠᱤᱱ ᱡᱟᱦᱟᱸᱭ ᱠᱩᱲᱤᱭᱟᱜ ᱠᱟᱛᱷᱟᱧ ᱜᱟᱞᱢᱟᱨᱟᱜ ᱠᱟᱱᱟ ᱥᱮᱧ ᱞᱟᱹᱭ ᱟᱯᱮ ᱠᱟᱱᱟ, ᱡᱮ ᱵᱚᱞᱮ ᱱᱟᱦᱟᱜ ᱢᱤᱫᱴᱮᱡ ᱫᱚᱭ ᱵᱮᱱᱟᱣ ᱠᱟᱱᱟ ᱠᱚᱲᱟ ᱟᱨ ᱢᱤᱫᱴᱮᱡ ᱫᱚᱭ ᱵᱮᱱᱟᱣ ᱠᱟᱱᱟ ᱠᱩᱲᱤ, ᱱᱟᱦᱟᱜ ᱡᱟᱶᱟᱭ ᱵᱟᱹᱦᱩᱜ ᱠᱟᱱᱟ ᱠᱤᱱ, ᱠᱩᱲᱤ ᱠᱩᱲᱤ ᱜᱮ ᱱᱟᱦᱟᱜ᱾ ᱛᱚ ᱱᱚᱣᱟ ᱜᱷᱚᱴᱚᱱᱟ ᱫᱚ ᱮᱠᱵᱟᱨᱮ ᱥᱟᱹᱨᱤ ᱜᱷᱚᱴᱚᱱᱟ ᱠᱟᱱᱟ, ᱨᱤᱭᱮᱞ ᱜᱷᱚᱴᱚᱱᱟ ᱠᱟᱱᱟ, ᱟᱞᱚᱯᱮ ᱢᱮᱱᱟ ᱮᱲᱮ ᱠᱟᱛᱷᱟᱧ ᱞᱟᱹᱭᱫᱟ ᱟᱯᱮ ᱴᱷᱮᱱ᱾ ᱚᱱᱟ ᱡᱟᱦᱟᱸ ᱜᱷᱚᱴᱚᱱᱟ ᱠᱟᱱᱟ, ᱪᱮᱫ ᱡᱟᱭᱜᱟ ᱨᱮᱱᱟᱜ ᱠᱟᱱᱟ ᱟᱨ ᱚᱱᱟ ᱪᱮᱫ ᱞᱮᱠᱟᱛᱮ ᱜᱷᱚᱴᱟᱣᱱᱟ, ᱪᱮᱫ ᱞᱮᱠᱟᱛᱮ ᱦᱩᱭᱮᱱ ᱛᱟᱹᱠᱤᱱᱟ ᱩᱱᱠᱤᱱ ᱱᱟᱜ ᱱᱚᱣᱟ ᱫᱩᱞᱟᱹᱲ ᱥᱟᱹᱜᱟᱹᱭ, ᱫᱩᱞᱟᱹᱲ ᱠᱷᱚᱡ ᱡᱩᱨᱤ ᱥᱟᱹᱜᱟᱹᱭ ᱨᱮ ᱵᱚᱫᱚᱞ ᱮᱱᱟ, ᱥᱟᱱᱟᱢ ᱠᱤᱪᱷᱩᱧ ᱵᱟᱲᱟᱭ ᱦᱚᱪᱚ ᱯᱮᱭᱟ᱾ ᱛᱚ ᱚᱱᱟᱛᱮᱧ ᱢᱮᱱᱫᱟ, ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ ᱪᱮᱱᱮᱞ ᱨᱮ, ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ ᱟᱨ ᱵᱷᱤᱰᱤᱭᱳ ᱫᱚ ᱢᱩᱪᱟᱹᱫ ᱫᱷᱟᱹᱵᱤᱡ ᱚᱵᱚᱥᱥᱳᱭ ᱧᱮᱞ ᱛᱟᱵᱚᱱ ᱯᱮ, ᱴᱷᱤᱠ ᱜᱮᱭᱟ? ᱪᱚᱞᱚ ᱛᱟᱦᱚᱞᱮ ᱵᱟᱹᱵᱩ ᱞᱟᱹᱭ ᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱠᱮᱫ ᱯᱮᱭᱟ ᱟᱨ ᱛᱷᱟᱢᱵᱱᱮᱞ ᱴᱟᱭᱴᱮᱞ ᱠᱚᱨᱮ ᱦᱚᱸ ᱯᱮ ᱧᱮᱞ ᱪᱩᱠᱟᱹᱣ ᱠᱮᱫᱟ ᱡᱮ ᱱᱚᱝᱠᱟ ᱡᱮ ᱠᱩᱲᱤ ᱠᱩᱲᱤ ᱜᱮ ᱫᱚᱦᱚ ᱠᱟᱛᱮ ᱱᱟᱦᱟᱜ ᱡᱩᱨᱤ ᱯᱟᱹᱨᱤ ᱠᱟᱛᱮ ᱱᱟᱦᱟᱜ ᱠᱤᱱ ᱥᱚᱝᱥᱟᱨᱮᱫ ᱠᱟᱱᱟ᱾ ᱦᱮᱸ ᱜᱟᱛᱮ ᱠᱚ, ᱮᱠᱫᱚᱢ ᱥᱟᱹᱨᱤ ᱠᱟᱛᱷᱟ ᱠᱟᱱᱟ, ᱨᱤᱭᱟᱞᱤᱴᱤ ᱠᱟᱛᱷᱟ ᱠᱟᱱᱟ᱾ ᱠᱟᱨᱚᱱ ᱪᱮᱫᱟᱜ ᱥᱮ ᱱᱚᱣᱟ ᱫᱚ ᱟᱹᱰᱤ ᱥᱟᱺᱜᱤᱧ ᱨᱮᱱᱟᱜ ᱛᱟᱦᱮᱱ ᱠᱷᱟᱡ ᱤᱧ ᱦᱚᱸ ᱵᱟᱝ ᱤᱧ ᱯᱟᱹᱛᱭᱟᱹᱣ ᱠᱚᱜᱼᱟ, ᱢᱮᱱᱠᱷᱟᱱ ᱱᱚᱣᱟ ᱡᱟᱦᱟᱸ ᱜᱷᱚᱴᱚᱱᱟᱧ ᱞᱟᱹᱭᱮᱫ ᱠᱟᱱᱟ ᱱᱟᱦᱟᱜ ᱤᱧᱟᱹᱜ ᱚᱲᱟᱜ ᱯᱷᱮᱰ ᱨᱮᱱᱟᱜ ᱠᱟᱱᱟ, ᱴᱷᱤᱠ ᱜᱮᱭᱟ? ᱛᱚ ᱟᱯᱮ ᱯᱮ ᱢᱮᱱ ᱠᱷᱟᱡ ᱡᱮ ᱵᱚᱞᱮ ᱫᱟᱫᱟ ᱱᱚᱣᱟ ᱡᱟᱦᱟᱸ ᱵᱷᱤᱰᱤᱭᱳ ᱠᱟᱹᱦᱱᱤᱢ ᱞᱟᱹᱭᱫᱟ ᱡᱮ ᱱᱚᱣᱟ ᱨᱮᱱᱟᱜ ᱤᱱᱴᱟᱨᱵᱷᱤᱭᱩ ᱵᱷᱤᱰᱤᱭᱳ ᱟᱹᱜᱩᱭ ᱢᱮ, ᱡᱩᱫᱤ ᱟᱯᱮ 100 ᱡᱚᱱ ᱠᱚᱢᱮᱱᱴ ᱠᱟᱛᱮ ᱯᱮ ᱢᱤᱛᱟᱹᱧ ᱠᱷᱟᱡ ᱥᱮ ᱯᱮ ᱨᱤᱠᱩᱭᱮᱥᱴ ᱞᱤᱧ ᱠᱷᱟᱡ, ᱚᱠᱚᱭ ᱡᱟᱦᱟᱸᱭ ᱠᱩᱲᱤ ᱠᱩᱲᱤ ᱠᱤᱱ ᱵᱟᱯᱞᱟᱣ ᱠᱟᱱᱟ, ᱠᱩᱲᱤ ᱠᱚᱲᱟ ᱠᱤᱱ ᱵᱮᱱᱟᱣ ᱠᱟᱱᱟ ᱥᱮ ᱠᱤᱱ ᱥᱚᱝᱥᱟᱨ ᱟᱠᱟᱫᱼᱟ, ᱱᱩᱠᱤᱱ ᱛᱟᱞᱟᱨᱮ ᱤᱫᱤ ᱠᱟᱛᱮ ᱤᱱᱴᱟᱨᱵᱷᱤᱭᱩ ᱵᱷᱤᱰᱤᱭᱳ ᱦᱚᱸᱧ ᱵᱮᱱᱟᱣᱟ, ᱥᱤᱠᱟᱹᱨ ᱢᱤᱱᱟᱹᱧᱟ᱾ ᱡᱩᱫᱤ ᱯᱮ ᱠᱚᱢᱮᱱᱴ ᱠᱟᱛᱮ ᱯᱮ ᱨᱤᱠᱩᱭᱮᱥᱴ ᱞᱤᱧ ᱠᱷᱟᱡ ᱛᱚᱵᱮ ᱟᱹᱱᱤᱡ ᱜᱮ, ᱟᱨ ᱵᱟᱝᱠᱷᱟᱡ ᱫᱚ ᱵᱟᱝ, ᱴᱷᱤᱠ ᱜᱮᱭᱟ? ᱛᱚ ᱱᱚᱣᱟ ᱜᱷᱚᱴᱚᱱᱟ ᱫᱚ ᱱᱚᱝᱠᱟ ᱜᱷᱚᱴᱟᱣᱱᱟ ᱜᱟᱛᱮ ᱠᱚ, ᱡᱮ ᱵᱚᱞᱮ ᱢᱤᱫᱴᱟᱝ ᱟᱛᱩ ᱨᱮ ᱛᱟᱦᱮᱸ ᱠᱟᱱᱟ ᱠᱤᱱ ᱵᱟᱨᱭᱟ ᱠᱩᱲᱤ, ᱴᱷᱤᱠ ᱜᱮᱭᱟ? ᱩᱱᱠᱤᱱ ᱠᱩᱲᱤ ᱫᱚ ᱱᱟᱦᱟᱜ ᱟᱹᱰᱤ ᱠᱟᱡᱟᱠ ᱠᱤᱱ ᱜᱟᱛᱮᱜ ᱠᱟᱱ ᱛᱟᱦᱮᱱᱟ ᱟᱨ ᱟᱹᱰᱤ ᱠᱟᱡᱟᱠ ᱱᱚᱝᱠᱟ ᱠᱤᱱ ᱟᱯᱱᱟᱨ ᱞᱮᱱᱟ ᱟᱨ ᱟᱹᱰᱤ ᱠᱟᱡᱟᱠ ᱢᱤᱫ ᱥᱟᱶ ᱛᱮᱠᱤᱱ ᱜᱤᱛᱤᱡ ᱫᱩᱲᱩᱵ, ᱡᱟᱦᱟᱸ ᱛᱤᱱ ᱥᱚᱢᱚᱭ ᱜᱮ ᱢᱤᱫ ᱥᱟᱶ ᱛᱮᱜᱮ, ᱢᱤᱫ ᱴᱷᱮᱡ ᱠᱤᱱ ᱜᱤᱛᱤᱡᱚᱜ ᱠᱟᱱ ᱛᱟᱦᱮᱱᱟ, ᱢᱤᱫ ᱛᱮᱜᱮ ᱠᱤᱱ ᱡᱚᱢᱮᱫ ᱛᱟᱦᱮᱱᱟ, ᱱᱚᱝᱠᱟ᱾ ᱢᱟᱱᱮ ᱱᱩᱱᱟᱹᱜ ᱟᱯᱱᱟᱨ, ᱯᱟᱥᱮᱡ ᱡᱩᱨᱤᱯᱟᱹᱨᱤ ᱦᱚᱲ ᱦᱚᱸ ᱱᱩᱱᱟᱹᱜ ᱜᱟᱱ ᱫᱚ ᱵᱟᱠᱚ ᱟᱯᱱᱟᱨᱚᱜᱼᱟ, ᱚᱱᱟ ᱠᱷᱚᱡ ᱵᱟᱹᱲᱛᱤ, ᱴᱷᱤᱠ ᱜᱮᱭᱟ? ᱛᱚ ᱭᱟᱨ ᱜᱟᱛᱮ ᱠᱚ, ᱱᱚᱣᱟ ᱫᱚ ᱪᱟᱸᱫᱳ ᱵᱚᱸᱜᱟᱣᱟᱜ ᱞᱤᱞᱟᱹ ᱥᱮ ᱪᱮᱫ ᱵᱚᱱ ᱢᱮᱱ ᱠᱮᱭᱟ, ᱱᱚᱣᱟ ᱫᱚ ᱦᱩᱫᱤᱥ ᱠᱷᱚᱱᱟᱜ ᱫᱚ ᱵᱟᱨᱦᱮ ᱜᱮᱭᱟ᱾ ᱠᱟᱨᱚᱱ ᱪᱮᱫᱟᱜ ᱥᱮ ᱱᱚᱝᱠᱟ ᱢᱤᱫᱴᱮᱡ ᱜᱷᱚᱴᱚᱱᱟ ᱟᱵᱚᱣᱟᱜ ᱥᱟᱢᱟᱝ ᱨᱮ ᱦᱤᱡᱩᱜᱚᱜᱼᱟ, ᱟᱨ ᱵᱟᱲᱟᱭ ᱜᱮᱭᱟ ᱯᱮ ᱞᱟᱦᱟ ᱢᱟᱪᱷᱟ ᱧᱚᱜ ᱢᱟ ᱥᱳᱥᱟᱞ ᱢᱤᱰᱤᱭᱟ ᱵᱟᱝ ᱛᱟᱦᱮᱸ ᱠᱟᱱᱟ, ᱛᱮ ᱞᱮᱠᱟᱛᱮ ᱟᱵᱚ ᱟᱭᱢᱟ ᱦᱚᱲ ᱜᱮ ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ ᱵᱟᱝᱵᱚᱱ ᱵᱟᱲᱟᱭ ᱫᱟᱲᱮ ᱠᱟᱣᱫᱟ, ᱦᱮᱸ ᱥᱮ ᱵᱟᱝ? ᱛᱚ ᱤᱧ ᱵᱟᱲᱟᱭ ᱦᱚᱪᱚᱭᱮᱫ ᱯᱮᱭᱟ ᱥᱟᱹᱨᱤ ᱜᱷᱚᱴᱚᱱᱟ ᱪᱮᱫ ᱠᱟᱱᱟ, ᱤᱧ ᱵᱟᱲᱟᱭ ᱦᱚᱪᱚᱭᱮᱫ ᱯᱮᱭᱟ᱾ ᱛᱚ ᱭᱟᱨ ᱜᱟᱛᱮ ᱠᱚ, ᱡᱟᱦᱟᱸ ᱞᱮᱠᱟᱧ ᱞᱟᱹᱭᱟᱫ ᱯᱮᱭᱟ ᱡᱮ ᱩᱱᱠᱤᱱ ᱠᱩᱲᱤ ᱡᱮ ᱡᱟᱦᱟᱸ ᱞᱮᱠᱟ ᱜᱟᱛᱮ ᱠᱤᱱ ᱛᱟᱦᱮᱸ ᱠᱟᱱᱟ, ᱟᱹᱰᱤ ᱠᱟᱡᱟᱠ ᱜᱟᱛᱮ ᱠᱤᱱ ᱛᱟᱦᱮᱸ ᱠᱟᱱᱟ, ᱟᱹᱰᱤ ᱠᱟᱡᱟᱠ ᱜᱟᱛᱮ ᱠᱤᱱ ᱛᱟᱦᱮᱸ ᱠᱟᱱᱟ᱾ ᱱᱩᱠᱤᱱᱟᱜ ᱠᱟᱛᱷᱟ ᱫᱚ ᱦᱩᱭᱩᱜ ᱠᱟᱱᱟ ᱡᱮ ᱵᱚᱞᱮ ᱢᱤᱫᱴᱟᱝ ᱠᱚᱲᱟ ᱴᱷᱮᱡ ᱜᱮᱞᱟᱝ ᱡᱟᱶᱟᱭᱚᱜᱼᱟ, ᱱᱚᱝᱠᱟ ᱦᱚᱸᱠᱤᱱ ᱜᱟᱞᱢᱟᱨᱟᱜ ᱠᱟᱱ ᱛᱟᱦᱮᱸᱱᱟ, ᱴᱷᱤᱠ ᱜᱮᱭᱟ᱾ ᱩᱱᱠᱤᱱᱟᱜ ᱠᱟᱛᱷᱟ ᱫᱚ ᱦᱩᱭᱩᱜ ᱠᱟᱱᱟ, ᱡᱟᱦᱟᱸ ᱛᱤᱱᱟᱹᱜ ᱜᱮ ᱠᱚ ᱡᱟᱦᱟᱸ ᱞᱮᱠᱟ ᱞᱟᱝ, ᱛᱚᱵᱮ ᱢᱤᱫᱴᱟᱝ ᱡᱟᱶᱟᱭ ᱴᱷᱮᱡ ᱜᱮᱞᱟᱝ ᱡᱟᱶᱟᱭᱚᱜᱼᱟ ᱟᱨ ᱢᱤᱫᱴᱟᱝ ᱡᱟᱶᱟᱭ ᱥᱟᱶ ᱛᱮᱜᱮ ᱞᱟᱝ ᱥᱚᱝᱥᱟᱨᱟ᱾ ᱩᱱᱠᱤᱱ ᱵᱟᱱᱟ ᱦᱚᱲᱟᱜ ᱠᱟᱛᱷᱟ ᱫᱚ ᱱᱚᱣᱟ ᱠᱟᱱᱟ, ᱴᱷᱤᱠ ᱜᱮᱭᱟ᱾ ᱛᱚ ᱭᱟᱨ ᱜᱟᱛᱮ ᱠᱚ, ᱴᱷᱤᱠ ᱱᱚᱝᱠᱟ ᱜᱮ ᱟᱭᱢᱟ ᱫᱤᱱ ᱜᱮ ᱪᱟᱞᱟᱣ ᱤᱫᱤᱭᱮᱱᱟ, ᱪᱟᱞᱟᱣ ᱤᱫᱤᱭᱮᱱᱟ, ᱪᱟᱞᱟᱣ ᱤᱫᱤᱭᱮᱱᱟ᱾ ᱪᱟᱞᱟᱣ ᱤᱫᱤ ᱛᱟᱭᱚᱢ ᱜᱟᱛᱮ ᱠᱚ, ᱦᱚᱴᱟᱛ ᱠᱟᱨᱛᱮ ᱢᱤᱫ ᱧᱤᱫᱟᱹ ᱛᱮ ᱱᱟᱦᱟᱜ ᱩᱱᱠᱤᱱ ᱢᱚᱫᱽᱫᱷᱮ ᱠᱷᱚᱱ ᱢᱤᱫ ᱦᱚᱲ ᱠᱩᱲᱤ ᱛᱟᱠᱚ ᱵᱟᱵᱟ ᱦᱚᱲ ᱨᱮ ᱯᱚᱨᱤᱱᱤᱛᱤᱭᱮᱱᱟ᱾ ᱡᱩᱫᱤ ᱵᱟᱝ ᱯᱮ ᱯᱟᱹᱛᱭᱟᱹᱜᱼᱟ, ᱤᱧ ᱤᱱᱴᱟᱨᱵᱷᱤᱭᱩ ᱵᱷᱤᱰᱤᱭᱳᱧ ᱟᱹᱜᱩᱭᱟ᱾ ᱡᱩᱫᱤ 100 ᱡᱚᱱ ᱡᱩᱫᱤ ᱯᱮ ᱠᱚᱢᱮᱱᱴ ᱤᱧᱟ, ᱛᱟᱦᱚᱞᱮ ᱠᱷᱟᱡ ᱤᱧ ᱟᱹᱜᱩᱭᱟ ᱤᱱᱴᱟᱨᱵᱷᱤᱭᱩ ᱵᱷᱤᱰᱤᱭᱳ ᱩᱱᱠᱤᱱᱟᱜ, ᱴᱷᱤᱠ ᱜᱮᱭᱟ᱾ ᱛᱚ ᱭᱟᱨ ᱜᱟᱛᱮ ᱠᱚ, ᱚᱱᱮ ᱢᱤᱫ ᱧᱤᱫᱟᱹ ᱛᱮ ᱡᱚᱠᱷᱚᱱ ᱵᱟᱵᱟ ᱦᱚᱲ ᱨᱮ ᱯᱚᱨᱤᱱᱤᱛᱤᱭᱮᱱᱟ, ᱡᱚᱠᱷᱚᱱᱮ ᱵᱚᱫᱚᱞᱮᱱᱟ ᱵᱟᱵᱟ ᱦᱚᱲ ᱨᱮ, ᱤᱱᱟᱹ ᱛᱟᱭᱚᱢ ᱵᱟᱵᱟ ᱦᱚᱲᱟᱜ ᱰᱨᱮᱥ, ᱡᱟᱦᱟᱸ ᱫᱚ ᱵᱟᱵᱟ ᱦᱚᱲᱟᱜ ᱰᱨᱮᱥ ᱠᱟᱱ ᱛᱟᱵᱚᱱᱟ, ᱡᱟᱦᱟᱸ ᱫᱚ ᱡᱩᱛᱟ ᱠᱟᱱ ᱛᱟᱵᱚᱱᱟ, ᱡᱟᱦᱟᱸ ᱫᱚ ᱯᱮᱱᱴ ᱠᱟᱱ ᱛᱟᱵᱚᱱᱟ, ᱥᱟᱱᱟᱢ ᱠᱤᱪᱷᱩ ᱩᱱᱤ ᱠᱤᱱᱛᱩ ᱵᱮᱵᱚᱦᱟᱨ ᱨᱮ ᱞᱟᱜᱟᱣ ᱠᱮᱫᱟᱭ, ᱴᱷᱤᱠ ᱜᱮᱭᱟ᱾ ᱟᱫᱚ ᱦᱚᱲ ᱵᱟᱠᱚ ᱵᱩᱡᱷᱟᱹᱣ ᱫᱟᱲᱮᱭᱟᱜ ᱠᱟᱱᱟ, ᱦᱚᱲ ᱵᱟᱠᱚ ᱵᱩᱡᱷᱟᱹᱣ ᱫᱟᱲᱮᱭᱟᱜ ᱠᱟᱱᱟ ᱱᱚᱣᱟ ᱜᱮ ᱡᱮ ᱵᱚᱞᱮ ᱟᱪᱟᱱᱟᱠ ᱥᱮ ᱩᱱᱤ ᱢᱤᱫᱴᱮᱡ ᱠᱩᱲᱤ ᱜᱤᱫᱽᱨᱟᱹ ᱡᱮ ᱵᱚᱞᱮ ᱪᱤᱠᱟᱛᱮ ᱱᱚᱝᱠᱟᱭ ᱵᱚᱫᱚᱞ ᱮᱱᱟ, ᱡᱮ ᱜᱟᱛᱮᱜ ᱠᱟᱱ ᱛᱟᱦᱮᱱᱟ ᱠᱤᱱ ᱢᱤᱫ ᱥᱟᱶᱛᱮ, ᱢᱤᱫ ᱥᱟᱶᱛᱮ ᱠᱤᱱ ᱛᱟᱦᱮᱱ ᱠᱟᱱ ᱛᱟᱦᱮᱱᱟ᱾ ᱢᱤᱫ ᱦᱚᱲ ᱫᱚᱵᱚᱱ ᱧᱮᱞᱮ ᱠᱟᱱᱟ ᱯᱟᱹᱧᱪᱤ ᱯᱟᱲᱦᱟᱴ ᱮ ᱵᱟᱸᱫᱮ ᱠᱟᱜᱼᱟ, ᱢᱤᱫ ᱦᱚᱲ ᱫᱚᱵᱚᱱ ᱧᱮᱞᱮ ᱠᱟᱱᱟ ᱵᱟᱵᱟ ᱦᱚᱲᱟᱜ ᱥᱩᱴ ᱯᱮᱱᱴ ᱥᱮ ᱟᱝᱨᱚᱵ ᱴᱤ ᱥᱟᱨᱴ ᱮ ᱦᱚᱨᱚᱜ ᱟᱠᱟᱭ, ᱡᱩᱛᱟ ᱠᱚᱭ ᱦᱚᱨᱚᱜ ᱟᱠᱟᱜᱼᱟ᱾ ᱟᱹᱰᱤ ᱟᱪᱟᱱᱟᱠ ᱥᱮ ᱥᱟᱱᱟᱢ ᱠᱤᱪᱷᱩ ᱵᱚᱫᱚᱞ ᱮᱱᱟ᱾ ᱟᱫᱚ ᱭᱟᱨ ᱪᱮᱫ ᱪᱤᱠᱟᱹᱭᱮᱱᱟ, ᱱᱩᱠᱤᱱ ᱱᱟᱦᱟᱜ ᱪᱮᱫ ᱠᱤᱱ ᱪᱤᱠᱟᱹᱭᱮᱫᱟ, ᱱᱩᱠᱤᱱ ᱫᱚ ᱱᱟᱦᱟᱜ ᱯᱟᱹᱦᱤᱞ ᱨᱮᱫᱚ ᱵᱤᱸᱫᱤᱱ ᱜᱮᱠᱤᱱ ᱛᱟᱦᱮᱸ ᱠᱟᱱᱟ, ᱚᱱᱟ ᱛᱟᱭᱚᱢ ᱱᱟᱦᱟᱜ ᱠᱤᱱ ᱤᱥᱟᱹᱭ ᱠᱟᱱᱟ, ᱴᱷᱤᱠ ᱜᱮᱭᱟ᱾ ᱛᱚ ᱭᱟᱨ ᱜᱟᱛᱮ ᱠᱚ, ᱱᱚᱝᱠᱟᱭᱮᱱᱟ ᱠᱟᱛᱷᱟ ᱫᱚ᱾ ᱤᱱᱟᱹ ᱛᱟᱭᱚᱢ ᱱᱟᱦᱟᱜ ᱪᱮᱫ ᱪᱤᱠᱟᱹᱭᱮᱱᱟ, ᱡᱮ ᱵᱚᱞᱮ ᱩᱱᱤ ᱠᱩᱲᱤ ᱥᱟᱶᱛᱮ ᱱᱟᱦᱟᱜ ᱮ ᱵᱟᱯᱞᱟᱭᱮᱱᱟ᱾ ᱵᱟᱯᱞᱟᱭᱮᱱᱟ, ᱚᱱᱟ ᱦᱚᱸ ᱩᱠᱩ ᱫᱟᱱᱟᱝ ᱮ ᱵᱟᱯᱞᱟᱭᱮᱱᱟ᱾ ᱩᱠᱩ ᱫᱟᱱᱟᱝ ᱡᱚᱠᱷᱚᱱ ᱠᱤᱱ ᱵᱟᱯᱞᱟᱭᱮᱱᱟ, ᱵᱟᱯᱞᱟ ᱛᱟᱭᱚᱢ ᱩᱱᱤ ᱠᱩᱲᱤ ᱡᱚᱠᱷᱚᱱ ᱥᱤᱸᱫᱩᱨ ᱮ ᱞᱟᱜᱟᱣᱱᱟ, ᱟᱫᱚ ᱟᱛᱩ ᱦᱚᱲ ᱥᱟᱵᱟᱞ ᱠᱚ ᱩᱴᱷᱟᱹᱣ ᱮᱫᱟ ᱱᱚᱣᱟ ᱜᱮ ᱡᱮ ᱟᱢ ᱫᱚ ᱚᱠᱚᱭ ᱥᱚᱸᱜᱮᱢ ᱵᱟᱯᱞᱟᱭᱮᱱᱟ, ᱥᱮ ᱟᱛᱩ ᱚᱲᱟᱜ ᱨᱮᱱ ᱦᱚᱲ ᱦᱚᱸᱠᱚ ᱥᱟᱵᱟᱞ ᱠᱚ ᱩᱴᱷᱟᱹᱣ ᱮᱫᱟ ᱱᱚᱣᱟ ᱜᱮ ᱡᱮ ᱵᱚᱞᱮ ᱟᱢ ᱫᱚᱢ ᱵᱟᱯᱞᱟᱭᱮᱱᱟ ᱚᱠᱚᱭ ᱥᱟᱶᱛᱮ, ᱚᱠᱚᱭ ᱥᱟᱶᱛᱮ ᱟᱢ ᱫᱚ ᱱᱚᱝᱠᱟᱢ ᱥᱮ ᱚᱠᱚᱭ ᱥᱤᱸᱫᱩᱨᱟᱜ ᱢᱮᱭᱟ ᱱᱚᱝᱠᱟ ᱵᱚᱦᱚᱜ ᱨᱮ, ᱱᱚᱝᱠᱟ ᱠᱟᱛᱷᱟ ᱨᱟᱠᱟᱵ ᱮᱱᱟ᱾ ᱟᱢ ᱡᱟᱶᱟᱭ ᱫᱚ ᱠᱩᱲᱤ, ᱟᱢ ᱡᱟᱶᱟᱭ ᱫᱚ ᱚᱠᱚᱭ ᱠᱟᱱᱟ, ᱱᱚᱝᱠᱟ ᱠᱟᱛᱷᱟ ᱟᱹᱰᱤ ᱢᱟᱨᱟᱝ ᱛᱳᱲ ᱡᱷᱳᱲ ᱨᱟᱠᱟᱵ ᱮᱱᱟ ᱚᱸᱰᱮ, ᱟᱹᱰᱤ ᱢᱟᱨᱟᱝ ᱦᱟᱞᱞᱟ ᱨᱟᱠᱟᱵ ᱮᱱᱟ ᱚᱸᱰᱮ ᱚᱱᱟ ᱴᱚᱞᱟ ᱨᱮ᱾ ᱟᱨ ᱠᱟᱨᱚᱱ ᱤᱧ ᱦᱚᱸ ᱩᱱ ᱚᱠᱛᱮ ᱨᱮᱫᱚ ᱛᱟᱦᱮᱸ ᱠᱟᱱ ᱜᱤᱭᱟᱹᱧ, ᱛᱚᱵᱮ ᱥᱠᱩᱞ ᱨᱤᱧ ᱛᱟᱦᱮᱸ ᱠᱟᱱᱟ ᱩᱱ ᱚᱠᱛᱮ ᱨᱮᱫᱚ᱾ ᱛᱚ ᱡᱟᱭᱦᱳᱠ, ᱚᱱᱟ ᱡᱟᱦᱟᱸ ᱡᱟᱭᱜᱟ ᱨᱮ ᱜᱷᱚᱴᱚᱱᱟ ᱜᱷᱚᱴᱟᱣ ᱠᱟᱱᱟ, ᱤᱧ ᱚᱱᱟ ᱡᱟᱭᱜᱟᱧ ᱧᱮᱞ ᱟᱠᱟᱫᱼᱟ ᱟᱨᱤᱧ ᱵᱟᱲᱟᱭᱟ᱾ ᱟᱨ ᱫᱚᱨᱠᱟᱨ ᱦᱩᱭᱩᱜ ᱠᱷᱟᱡ ᱟᱯᱮ ᱚᱸᱰᱮ ᱤᱱᱴᱟᱨᱵᱷᱤᱭᱩ ᱦᱟᱛᱟᱣ ᱠᱟᱛᱮᱧ ᱫᱮᱠᱷᱟᱣ ᱟᱯᱮᱭᱟ᱾ ᱛᱚ ᱭᱟᱨ ᱜᱟᱛᱮ ᱠᱚ, ᱪᱮᱫ ᱪᱤᱠᱟᱹᱭᱮᱱᱟ, ᱚᱱᱟ ᱡᱚᱠᱷᱚᱱ ᱛᱳᱲ ᱡᱷᱳᱲ ᱨᱟᱠᱟᱵ ᱮᱱᱟ, ᱜᱚᱱᱰᱚᱜᱳᱞ ᱨᱟᱠᱟᱵ ᱮᱱᱟ, ᱜᱚᱱᱰᱚᱜᱳᱞ ᱨᱟᱠᱟᱵ ᱛᱟᱭᱚᱢ ᱱᱟᱦᱟᱜ ᱩᱱᱠᱩ ᱠᱚ ᱢᱮᱱᱫᱟ ᱡᱮ ᱵᱚᱞᱮ ᱠᱩᱲᱤ ᱛᱟᱢ ᱡᱟᱶᱟᱭ ᱠᱚᱲᱟ ᱫᱚ᱾ ᱟᱫᱚᱭ ᱩᱫᱩᱜ ᱠᱮᱫᱮᱭᱟ, ᱩᱱᱤ ᱡᱟᱦᱟᱸᱭ ᱟᱡᱨᱮᱱ ᱥᱟᱶᱛᱮ ᱜᱟᱛᱮ ᱠᱩᱲᱤ ᱛᱟᱦᱮᱸ ᱠᱟᱱᱟ, ᱩᱱᱤ ᱜᱮ ᱠᱚᱲᱟ ᱱᱟᱦᱟᱜ ᱮ ᱵᱮᱱᱟᱣ ᱠᱟᱱᱟ, ᱩᱱᱤ ᱱᱟᱦᱟᱜ ᱮ ᱩᱫᱩᱜ ᱤᱫᱤ ᱠᱟᱱᱟ᱾ ᱮᱵᱟᱨ ᱡᱚᱠᱷᱚᱱ ᱠᱷᱟᱡ ᱩᱫᱩᱜ ᱠᱮᱫᱮᱭᱟ, ᱛᱚᱠᱷᱚᱱ ᱠᱷᱟᱡ ᱟᱛᱩ ᱨᱮᱱ ᱦᱚᱲ ᱟᱹᱰᱤ ᱚᱵᱟᱠ ᱠᱚ ᱟᱹᱭᱠᱟᱹᱣ ᱠᱮᱫᱟ᱾ ᱟᱹᱰᱤ ᱛᱮ ᱥᱚᱡᱟᱭ, ᱱᱚᱣᱟ ᱫᱚ ᱟᱹᱰᱤ ᱛᱮ ᱦᱟᱦᱟᱲᱟ ᱠᱟᱛᱷᱟ ᱠᱟᱱᱟ ᱡᱮ ᱢᱤᱫᱴᱮᱡ ᱠᱩᱲᱤ ᱜᱤᱫᱽᱨᱟᱹ ᱠᱚᱲᱟ ᱜᱤᱫᱽᱨᱟᱹ ᱨᱮ ᱯᱚᱨᱤᱱᱚᱛᱚᱜᱼᱟ, ᱠᱚᱲᱟ ᱜᱤᱫᱽᱨᱟᱹ ᱨᱮ ᱵᱚᱫᱚᱞᱚᱜᱼᱟ, ᱟᱨ ᱵᱚᱫᱚᱞ ᱠᱟᱛᱮ ᱱᱟᱦᱟᱜ ᱟᱡᱨᱮᱱ ᱜᱟᱛᱮ ᱠᱩᱲᱤ ᱜᱮᱭ ᱫᱚᱦᱚᱭᱮᱭᱟ, ᱥᱮ ᱱᱚᱝᱠᱟ ᱥᱚᱝᱥᱟᱨᱟᱠᱤᱱ, ᱢᱤᱫᱴᱮᱱ ᱟᱪᱟᱱᱟᱠ ᱠᱟᱛᱷᱟ, ᱟᱹᱰᱤ ᱢᱤᱫᱴᱮᱱ ᱱᱚᱣᱟ ᱦᱟᱦᱟᱲᱟ ᱠᱟᱛᱷᱟ ᱵᱟᱝ, ᱟᱹᱰᱤ ᱦᱟᱦᱟᱲᱟ ᱠᱟᱛᱷᱟ ᱠᱟᱱᱟ ᱱᱚᱣᱟ ᱫᱚ᱾ ᱞᱟᱹᱭᱮᱫ ᱠᱟᱹᱱᱟᱹᱧ, ᱱᱚᱣᱟ ᱫᱚ ᱮᱠᱫᱚᱢ ᱨᱤᱭᱟᱞᱤᱴᱤ ᱠᱟᱱᱟ, ᱮᱠᱫᱚᱢ ᱥᱟᱹᱨᱤ ᱠᱟᱛᱷᱟ ᱠᱟᱱᱟ, ᱴᱷᱤᱠ ᱜᱮᱭᱟ᱾ ᱛᱚ ᱪᱮᱫ ᱪᱤᱠᱟᱹᱭᱮᱱᱟ ᱜᱟᱛᱮ ᱠᱚ, ᱵᱟᱯᱞᱟᱭᱮᱱᱟᱠᱤᱱ, ᱵᱟᱯᱞᱟ ᱛᱟᱭᱚᱢ ᱱᱟᱦᱟᱜ ᱩᱱᱠᱩ, ᱵᱟᱯᱞᱟ ᱛᱟᱭᱚᱢ ᱱᱟᱦᱟᱜ ᱪᱮᱫ ᱪᱤᱠᱟᱹᱭᱮᱱᱟ, ᱩᱱᱤ ᱡᱟᱦᱟᱸᱭ ᱠᱚᱲᱟ ᱦᱟᱸᱜ ᱯᱚᱨᱤᱱᱤᱛᱤ ᱠᱟᱱᱟ, ᱠᱩᱲᱤ ᱠᱷᱚᱡ ᱠᱚᱲᱟ ᱨᱮ ᱯᱚᱨᱤᱱᱤᱛᱤ ᱠᱟᱱᱟ, ᱩᱱᱤ ᱠᱚᱲᱟ ᱱᱟᱦᱟᱜ ᱱᱟᱦᱮᱞ ᱜᱚᱜ ᱠᱟᱛᱮ ᱵᱟᱲᱜᱮ ᱪᱟᱞᱟᱜ ᱠᱟᱱᱟ᱾ ᱦᱮᱸ ᱜᱟᱛᱮ ᱠᱚ, ᱱᱟᱦᱮᱞ ᱜᱚᱜ ᱠᱟᱛᱮ ᱡᱚᱠᱷᱚᱱ ᱵᱟᱲᱜᱮ ᱥᱮᱫ ᱮ ᱪᱟᱞᱟᱣ ᱮᱱᱟ, ᱟᱨ ᱡᱚᱠᱷᱚᱱ ᱥᱤᱭᱳᱜ ᱮ ᱡᱚᱲᱟᱣ ᱠᱮᱫᱟ, ᱛᱚᱠᱷᱚᱱ ᱠᱷᱟᱡ ᱜᱮ ᱟᱨᱦᱚᱸ ᱢᱤᱫᱴᱮᱡ ᱥᱟᱵᱟᱞ ᱠᱚ ᱠᱷᱟᱲᱟ ᱠᱮᱫᱟ ᱡᱮ ᱟᱢ ᱫᱚᱢ ᱠᱩᱲᱤ ᱜᱤᱫᱽᱨᱟᱹ ᱠᱟᱱᱟ, ᱡᱮ ᱱᱟᱦᱮᱞ ᱛᱮ ᱪᱮᱫᱟᱜ ᱮᱢ ᱥᱤᱭᱳᱜᱼᱟ? ᱴᱷᱤᱠ ᱜᱮᱭᱟ, ᱱᱚᱝᱠᱟ ᱢᱤᱫᱴᱮᱡ ᱥᱟᱵᱟᱞ ᱠᱚ ᱠᱷᱟᱲᱟ ᱠᱮᱫᱟ᱾ ᱛᱚ ᱟᱹᱰᱤ ᱛᱮ ᱦᱟᱦᱟᱲᱟ ᱟᱹᱭᱠᱟᱹᱜ ᱠᱟᱱᱟ ᱡᱮ ᱠᱩᱲᱤ ᱜᱤᱫᱽᱨᱟᱹ ᱦᱩᱭ ᱠᱟᱛᱮ ᱱᱟᱦᱟᱜ ᱰᱨᱮᱥ ᱯᱷᱨᱮᱥ ᱦᱚᱨᱚᱜ ᱠᱟᱛᱮ ᱟᱢ ᱫᱚ ᱱᱚᱝᱠᱟ ᱱᱟᱦᱮᱞᱮᱢ ᱪᱟᱞᱟᱣᱮᱫ ᱠᱟᱱᱟ ᱠᱷᱮᱛ ᱨᱮ᱾ ᱱᱟᱦᱟᱜ ᱟᱵᱚᱣᱟᱜ ᱥᱟᱱᱛᱟᱞ ᱥᱚᱢᱟᱡᱽ ᱨᱮᱫᱚ ᱱᱚᱣᱟ ᱫᱚ ᱮᱠᱟ ᱛᱮᱜᱮ ᱵᱟᱝ ᱜᱟᱱᱚᱜᱼᱟ, ᱟᱨ ᱚᱠᱟᱴᱟᱜ ᱵᱟᱝ ᱜᱟᱱᱚᱜᱼᱟ ᱚᱱᱟ ᱠᱟᱹᱢᱤ ᱜᱮᱢ ᱠᱚᱨᱟᱣᱮᱫᱼᱟ, ᱦᱮᱸ ᱥᱮ ᱵᱟᱝ? ᱛᱚ ᱦᱟᱦᱟᱲᱟ ᱨᱮᱱᱟᱜ ᱠᱟᱛᱷᱟ ᱠᱟᱱ ᱜᱮᱭᱟ ᱱᱚᱣᱟ ᱫᱚ, ᱥᱟᱹᱨᱤᱜᱮ ᱢᱤᱫᱴᱮᱡ ᱠᱩᱲᱤ ᱜᱤᱫᱽᱨᱟᱹ ᱦᱩᱭ ᱠᱟᱛᱮ ᱱᱚᱝᱠᱟ ᱱᱟᱦᱮᱞᱮ ᱪᱟᱞᱟᱣᱟ ᱠᱷᱮᱛ ᱨᱮ, ᱴᱷᱤᱠ ᱜᱮᱭᱟ᱾ ᱮᱵᱟᱨ ᱚᱱᱟ ᱛᱟᱭᱚᱢ ᱪᱮᱫ ᱪᱤᱠᱟᱹᱭᱮᱱᱟ, ᱩᱱᱤ ᱵᱟᱠᱚ ᱥᱤ ᱦᱚᱪᱚ ᱟᱫᱮᱭᱟ, ᱢᱟᱱᱮ ᱢᱤᱫ ᱟᱛᱨᱮ ᱜᱮ ᱥᱤ ᱠᱟᱜᱼᱟ, ᱥᱤ ᱛᱟᱭᱚᱢ ᱱᱟᱦᱟᱜ ᱩᱱᱤ ᱠᱚ ᱥᱟᱵ ᱠᱮᱫᱮᱭᱟ, ᱥᱟᱵ ᱠᱟᱛᱮ ᱵᱟᱠᱚ ᱥᱤ ᱦᱚᱪᱚ ᱟᱫᱮᱭᱟ, ᱥᱟᱵ ᱠᱟᱛᱮ ᱠᱚ ᱟᱹᱜᱩ ᱠᱮᱫᱮᱭᱟ, ᱟᱹᱛᱩ ᱵᱟᱹᱭᱥᱤ ᱨᱮᱠᱚ ᱫᱩᱲᱩᱵ ᱠᱮᱫᱮᱭᱟ, ᱴᱷᱤᱠ ᱜᱮᱭᱟ᱾ ᱟᱹᱛᱩ ᱵᱟᱹᱭᱥᱤ ᱨᱮᱠᱚ ᱫᱩᱲᱩᱵ ᱠᱮᱫᱮᱭᱟ᱾ ᱵᱟᱹᱭᱥᱤ ᱨᱮ ᱫᱩᱲᱩᱵ ᱛᱟᱭᱚᱢ ᱩᱱᱤ ᱡᱟᱦᱟᱸᱭ ᱠᱩᱲᱤ ᱵᱟᱯᱞᱟᱣ ᱠᱟᱫᱮᱭᱟ, ᱡᱮ ᱟᱡ ᱨᱮᱱ ᱜᱟᱛᱮ ᱠᱩᱲᱤ ᱜᱮ ᱱᱟᱦᱟᱜ, ᱩᱱᱤ ᱠᱚ ᱦᱚᱦᱚ ᱟᱫᱮᱭᱟ ᱥᱮ ᱟᱡ ᱦᱚᱸ ᱠᱚ ᱦᱚᱦᱚ ᱥᱟᱵ ᱫᱩᱲᱩᱵ ᱠᱮᱫᱮᱭᱟ ᱟᱨ ᱠᱚ ᱠᱩᱞᱤ ᱤᱫᱤ ᱠᱟᱱᱟ, ᱟᱢ ᱡᱮ ᱱᱚᱜᱼᱚᱭ ᱡᱮᱢ ᱥᱤᱭᱮᱫ ᱠᱟᱱᱟ, ᱱᱚᱣᱟ ᱫᱚ ᱪᱮᱫ ᱮᱢ ᱠᱟᱹᱢᱤᱭᱮᱫᱟ ᱟᱢ ᱫᱚ? ᱱᱚᱣᱟ ᱫᱚ ᱵᱟᱵᱟ ᱦᱚᱲᱟᱜ ᱠᱟᱹᱢᱤ ᱠᱟᱱᱟ, ᱟᱢ ᱟᱭᱳ ᱦᱚᱲ ᱦᱮᱸ ᱪᱮᱫᱟᱜ ᱮᱢ ᱠᱟᱹᱢᱤᱭᱮᱫᱟ? ᱩᱱᱤ ᱫᱟᱵᱟ ᱠᱮ ᱥᱟᱛ ᱚᱸᱰᱮᱭ ᱢᱮᱱᱫᱟ, ᱤᱧ ᱫᱚᱧ ᱵᱟᱵᱟ ᱦᱚᱲ ᱠᱟᱱ ᱜᱮᱭᱟ᱾ ᱩᱱᱤ ᱡᱟᱦᱟᱸᱭ ᱭᱟᱜ ᱠᱟᱛᱷᱟ ᱵᱚᱱ ᱜᱟᱞᱢᱟᱨᱟᱜ ᱠᱟᱱᱟ ᱡᱮ ᱵᱟᱯᱞᱟᱣ ᱠᱟᱫᱮᱭᱟ ᱟᱡ ᱨᱮᱱ ᱜᱟᱛᱮ ᱠᱩᱲᱤ ᱜᱮ, ᱡᱮ ᱠᱩᱲᱤ ᱦᱩᱭ ᱠᱟᱛᱮ, ᱱᱟᱦᱟᱜ ᱩᱱᱤ ᱠᱩᱲᱤ, ᱱᱟᱦᱟᱜ ᱩᱱᱤ ᱢᱮᱱᱫᱟ ᱱᱚᱣᱟ ᱜᱮ ᱡᱮ ᱤᱧ ᱫᱚᱧ ᱠᱚᱲᱟ ᱜᱤᱫᱽᱨᱟᱹ ᱠᱟᱱᱟ, ᱤᱧ ᱫᱚ ᱚᱫᱷᱤᱠᱟᱨ ᱦᱮᱱᱟᱜ ᱛᱤᱧᱟ, ᱤᱧ ᱫᱚᱧ ᱥᱤ ᱫᱟᱲᱮᱭᱟᱜᱼᱟ, ᱱᱚᱝᱠᱟ ᱚᱫᱷᱤᱠᱟᱨ ᱮ ᱡᱟᱛᱟᱣᱮᱫ ᱠᱟᱱᱟ ᱱᱚᱣᱟ ᱜᱮ, ᱴᱷᱤᱠ ᱜᱮᱭᱟ᱾ ᱟᱹᱰᱤ ᱚᱵᱟᱠ ᱠᱚ ᱟᱹᱭᱠᱟᱹᱣ ᱠᱮᱫᱟ ᱟᱛᱳ ᱠᱚᱨᱮᱱ ᱦᱚᱲ ᱡᱮ ᱵᱚᱞᱮ ᱱᱚᱝᱠᱟ ᱫᱚ ᱪᱤᱠᱟᱛᱮ ᱦᱩᱭ ᱫᱟᱲᱮᱭᱟᱜᱼᱟ, ᱢᱤᱫᱴᱮᱡ ᱠᱩᱲᱤ ᱜᱤᱫᱽᱨᱟᱹ ᱦᱩᱭ ᱠᱟᱛᱮ ᱟᱢ ᱱᱚᱣᱟ ᱠᱟᱛᱷᱟᱢ ᱢᱮᱱᱫᱟ᱾ ᱛᱚ ᱭᱟᱨ ᱜᱟᱛᱮ ᱠᱚ, ᱩᱱᱤ ᱠᱩᱲᱤ ᱮᱛᱚ ᱫᱟᱵᱟ ᱠᱮ ᱥᱟᱛᱮ ᱢᱮᱱᱫᱟ, ᱮᱛᱚ ᱥᱟᱦᱚᱥ ᱠᱟᱛᱮ ᱢᱮᱱᱫᱟ, ᱟᱨ ᱢᱟᱱᱮ ᱩᱱᱠᱩ ᱦᱩᱫᱤᱥ ᱛᱮ ᱟᱛᱳ ᱨᱮᱱ ᱦᱚᱲ ᱵᱟᱠᱚ ᱧᱟᱢ ᱫᱟᱲᱮᱭᱟᱜ ᱠᱟᱱᱟ ᱡᱮ ᱥᱟᱹᱨᱤᱱᱟᱜ ᱦᱩᱭ ᱫᱟᱲᱮᱭᱟᱜᱼᱟ ᱱᱚᱣᱟ ᱠᱟᱛᱷᱟ᱾ ᱛᱟᱨᱯᱚᱨᱮ ᱩᱱᱤ ᱡᱟᱦᱟᱸᱭ ᱠᱩᱲᱤ ᱠᱟᱱᱟᱭ, ᱩᱱᱤ ᱢᱮᱱᱫᱟ, ᱱᱚᱣᱟ ᱨᱮᱱᱟᱜ ᱯᱨᱚᱢᱟᱱ ᱤᱧ ᱴᱷᱮᱱ ᱢᱮᱱᱟᱜᱼᱟ, ᱴᱷᱤᱠ ᱜᱮᱭᱟ, ᱚᱱᱟ ᱨᱮᱱᱟᱜ ᱯᱨᱚᱢᱟᱱ ᱢᱮᱱᱟᱜᱼᱟ ᱤᱧ ᱴᱷᱮᱱ, ᱚᱱᱠᱟᱭ ᱢᱮᱛᱟᱜ ᱠᱚᱣᱟ᱾ ᱟᱨᱦᱚᱸ ᱚᱵᱟᱠ ᱠᱚ ᱟᱹᱭᱠᱟᱹᱣ ᱠᱮᱫᱟ ᱩᱱᱠᱩ, ᱡᱮ ᱵᱚᱞᱮ ᱩᱱᱤ ᱡᱮ ᱢᱮᱱᱫᱟ ᱡᱮ ᱠᱚᱲᱟ ᱜᱤᱫᱽᱨᱟᱹ ᱠᱟᱹᱱᱟᱹᱧ ᱤᱧ ᱫᱚ, ᱟᱨᱦᱚᱸ ᱛᱮ ᱚᱵᱟᱠ ᱩᱱᱠᱩ ᱟᱛᱳ ᱦᱚᱲ ᱠᱚ ᱟᱹᱭᱠᱟᱹᱣ ᱮᱫᱟ᱾ ᱦᱮᱸ ᱜᱟᱛᱮ ᱠᱚ, ᱡᱟᱦᱟᱸᱧ ᱞᱟᱹᱭᱮᱫ ᱠᱟᱱᱟ, ᱱᱚᱣᱟ ᱫᱚ ᱮᱠᱫᱚᱢ ᱨᱤᱭᱮᱞᱤᱴᱤ ᱠᱟᱛᱷᱟ ᱠᱟᱱᱟ, ᱮᱠᱫᱚᱢ ᱥᱟᱹᱨᱤ ᱠᱟᱛᱷᱟ ᱠᱟᱱᱟ᱾ ᱡᱟᱦᱟᱸᱧ ᱞᱟᱹᱭᱫᱟ ᱱᱟᱦᱟᱜ ᱠᱳᱱᱳ ᱢᱚᱱ ᱜᱚᱲᱦᱚᱱ ᱠᱟᱛᱷᱟ ᱫᱚ ᱵᱟᱝ ᱠᱟᱱᱟ᱾ ᱛᱚ ᱡᱚᱠᱷᱚᱱ ᱠᱷᱟᱡ ᱜᱮ ᱟᱹᱰᱤ ᱚᱵᱟᱠ ᱠᱚ ᱟᱹᱭᱠᱟᱹᱣ ᱠᱮᱫᱟ ᱟᱛᱳ ᱠᱚᱨᱮᱱ ᱦᱚᱲ, ᱢᱟᱱᱮ ᱚᱵᱟᱠ ᱪᱮᱛᱟᱱ ᱚᱵᱟᱠ, ᱚᱵᱟᱠ ᱪᱮᱛᱟᱱ ᱚᱵᱟᱠ᱾ ᱠᱩᱲᱤ ᱜᱤᱫᱽᱨᱟᱹ ᱠᱷᱚᱡ ᱠᱚᱲᱟ ᱜᱤᱫᱽᱨᱟᱹᱭᱮᱱᱟ, ᱢᱤᱫᱴᱮᱡ ᱚᱵᱟᱠᱟᱱ ᱠᱟᱛᱷᱟ᱾ ᱟᱵᱟᱨ ᱠᱩᱲᱤ ᱜᱤᱫᱽᱨᱟᱹ ᱦᱚᱭᱮ ᱠᱚᱲᱟ ᱜᱤᱫᱽᱨᱟᱹ ᱵᱟᱯᱞᱟ ᱠᱮᱫᱮᱭᱟ, ᱚᱵᱟᱠᱟᱱ ᱠᱟᱛᱷᱟ ᱠᱟᱱᱟ᱾ ᱥᱤᱭᱟᱜ ᱮ ᱤᱫᱤ ᱠᱮᱫᱟ, ᱚᱱᱟ ᱢᱤᱫᱴᱮᱡ ᱚᱵᱟᱠᱟᱱ ᱠᱟᱛᱷᱟ ᱠᱟᱱᱟ᱾ ᱟᱨᱦᱚᱸ ᱩᱱᱤ ᱢᱮᱱᱫᱟ ᱡᱮ ᱵᱚᱞᱮ ᱤᱧ ᱴᱷᱮᱱ ᱯᱨᱚᱢᱟᱱ ᱢᱮᱱᱟᱜᱼᱟ ᱡᱮ ᱵᱟᱵᱟ ᱦᱚᱲ ᱠᱟᱹᱱᱟᱹᱧ ᱢᱮᱱᱛᱮ᱾ ᱢᱤᱫᱴᱮᱡ ᱦᱟᱦᱟᱲᱟ ᱠᱟᱛᱷᱟ ᱵᱟᱝ? ᱟᱹᱰᱤ ᱛᱮ ᱦᱟᱦᱟᱲᱟ ᱠᱟᱛᱷᱟ ᱠᱟᱱᱟ ᱱᱚᱣᱟ ᱫᱚ᱾ ᱛᱚ ᱚᱱᱟ ᱠᱚ ᱢᱮᱱ ᱠᱟᱛᱮ ᱱᱟᱦᱟᱜ ᱪᱮᱫ ᱯᱨᱚᱢᱟᱱ ᱢᱮᱱᱟᱜ ᱛᱟᱢᱟ? ᱟᱫᱚ ᱭᱟᱨ ᱜᱟᱛᱮ ᱠᱚ, ᱪᱮᱫ ᱤᱧ ᱢᱮᱱᱟ, ᱛᱷᱚᱲᱟ ᱞᱟᱡᱟᱣ ᱧᱚᱜ ᱠᱟᱛᱷᱟ ᱠᱟᱱᱟ, ᱢᱟᱱᱮ ᱵᱩᱡᱷᱟᱹᱣ ᱫᱟᱲᱮᱭᱟᱜ ᱠᱟᱱ ᱜᱮᱭᱟ ᱯᱮ ᱡᱮ ᱱᱟᱦᱟᱜ ᱢᱤᱫ ᱥᱮᱫ ᱢᱤᱫ ᱥᱟᱱᱟᱠᱷᱟ ᱤᱫᱤ ᱠᱟᱛᱮ ᱱᱟᱦᱟᱜ ᱩᱱᱤᱭᱟᱜ ᱯᱨᱚᱢᱟᱱ ᱡᱟᱦᱟᱸ ᱠᱟᱱᱟ, ᱯᱨᱚᱢᱟᱱᱮ ᱩᱫᱩᱜ ᱟᱫ ᱠᱚᱣᱟ, ᱪᱮᱫ ᱠᱟᱱᱟ ᱵᱟᱝ ᱠᱟᱱᱟ, ᱯᱨᱚᱢᱟᱱᱮ ᱩᱫᱩᱜ ᱟᱫ ᱠᱚᱣᱟ᱾ ᱥᱟᱹᱨᱤᱜᱮ ᱡᱟᱦᱟᱸ ᱞᱮᱠᱟ ᱟᱹᱛᱩ ᱦᱚᱲ ᱠᱚ ᱧᱮᱞ ᱠᱮᱫᱟ, ᱧᱮᱞ ᱠᱟᱛᱮ ᱠᱚ ᱯᱟᱹᱛᱭᱟᱹᱣ ᱮᱱᱟ, ᱦᱮᱸ, ᱥᱟᱹᱨᱤᱜᱮ ᱱᱩᱭ ᱫᱚ ᱠᱚᱲᱟ ᱜᱤᱫᱽᱨᱟᱹ ᱠᱟᱱᱟ᱾ ᱛᱮ ᱞᱮᱠᱟᱛᱮ ᱥᱟᱹᱨᱤᱱᱟᱜ ᱠᱚ ᱯᱟᱹᱛᱭᱟᱹᱣ ᱮᱱᱟ ᱡᱮ ᱵᱚᱞᱮ ᱱᱩᱠᱤᱱ ᱫᱚ ᱡᱩᱨᱤ ᱯᱟᱹᱨᱤ ᱠᱟᱱ ᱜᱮᱭᱟ ᱠᱤᱱ᱾ ᱛᱚ ᱟᱯᱮ ᱯᱮ ᱦᱩᱫᱤᱥ ᱫᱟᱲᱮᱭᱟᱜᱼᱟ ᱡᱮ ᱵᱚᱞᱮ ᱢᱤᱫᱴᱮᱡ ᱠᱩᱲᱤ ᱜᱤᱫᱽᱨᱟᱹ ᱢᱤᱫ ᱧᱤᱫᱟᱹ ᱛᱮ ᱵᱚᱫᱚᱞ ᱠᱟᱛᱮ ᱱᱟᱦᱟᱜ ᱠᱚᱲᱟ ᱜᱤᱫᱽᱨᱟᱹ ᱨᱮ ᱯᱚᱨᱤᱱᱤᱛᱤᱜ ᱠᱟᱱᱟ᱾ ᱢᱤᱫᱴᱮᱡ ᱦᱟᱦᱟᱲᱟ ᱠᱟᱛᱷᱟ ᱠᱟᱱᱟ, ᱟᱹᱰᱤ ᱛᱮ ᱟᱹᱰᱤ ᱦᱟᱦᱟᱲᱟ, ᱢᱟᱱᱮ ᱟᱹᱰᱤ ᱚᱵᱟᱠ ᱠᱟᱛᱷᱟ ᱠᱟᱱᱟ ᱱᱚᱣᱟ ᱫᱚ, ᱴᱷᱤᱠ ᱜᱮᱭᱟ᱾ ᱛᱚ ᱚᱱᱟᱧ ᱢᱮᱱ ᱠᱮᱫ ᱜᱟᱛᱮ ᱠᱚ, ᱱᱚᱣᱟ ᱠᱟᱛᱷᱟ ᱡᱟᱦᱟᱸᱧ ᱞᱟᱹᱭ ᱠᱮᱫᱟ ᱮᱠᱵᱟᱨᱮ ᱥᱟᱹᱨᱤ ᱠᱟᱛᱷᱟ ᱠᱟᱱᱟ᱾ ᱟᱨ ᱩᱱᱠᱤᱱ ᱡᱟᱦᱟᱸᱭ ᱠᱩᱲᱤᱭᱟᱜ ᱠᱟᱛᱷᱟᱧ ᱞᱟᱹᱭᱫᱟ, ᱠᱚᱲᱟ ᱠᱩᱲᱤᱭᱟᱜ, ᱠᱩᱲᱤ ᱠᱚᱲᱟᱣᱟᱜ ᱡᱟᱦᱟᱸ ᱠᱟᱛᱷᱟᱧ ᱞᱟᱹᱭᱫᱟ, ᱱᱩᱠᱤᱱ ᱡᱟᱦᱟᱸᱭᱟᱜ, ᱛᱚ ᱱᱩᱠᱤᱱ ᱫᱚ ᱱᱤᱛᱚᱝ ᱦᱚᱸ ᱱᱤᱭᱟᱹ ᱚᱠᱛᱚ ᱨᱮᱦᱚᱸ ᱥᱚᱝᱥᱟᱨ ᱠᱟᱛᱮ ᱠᱤᱱ ᱡᱚᱢᱮᱫ ᱠᱟᱱᱟ᱾ ᱱᱚᱣᱟ ᱫᱚ 100% ᱜᱮᱨᱮᱱᱴᱤ ᱚᱞ ᱠᱟᱛᱮ ᱤᱧ ᱮᱢᱟ ᱯᱮᱭᱟ᱾ ᱠᱟᱨᱚᱱ ᱪᱮᱫᱟᱜ ᱥᱮ ᱤᱧᱟᱹᱜ ᱢᱮᱫ ᱥᱟᱢᱟᱝ ᱨᱮᱱᱟᱜ ᱜᱷᱚᱴᱚᱱᱟ ᱠᱟᱱᱟ ᱟᱨ ᱤᱧᱟᱹᱜ ᱴᱚᱞᱟ ᱥᱩᱨ ᱨᱮᱱᱟᱜ ᱜᱷᱚᱴᱚᱱᱟ ᱠᱟᱱᱟ᱾ ᱡᱟᱦᱟᱸᱭ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚᱲᱟ ᱜᱤᱫᱽᱨᱟᱹ ᱠᱟᱱᱟ, ᱠᱟᱨᱚᱱ ᱩᱱᱤ ᱥᱟᱶᱛᱮ ᱤᱧ ᱦᱚᱸᱧ ᱜᱟᱞᱢᱟᱨᱟᱣ ᱵᱟᱲᱟ ᱟᱠᱟᱫᱼᱟ᱾ ᱞᱟᱦᱟ ᱫᱚ ᱠᱩᱲᱤ ᱛᱟᱦᱮᱸ ᱠᱟᱱᱟ, ᱡᱚᱠᱷᱚᱱᱮ ᱠᱚᱲᱟᱭ ᱵᱮᱱᱟᱣ ᱠᱟᱱᱟ, ᱚᱱᱟ ᱠᱚᱲᱟ ᱵᱮᱱᱟᱣ ᱛᱟᱭᱚᱢ ᱱᱟᱦᱟᱜ ᱤᱧ ᱦᱚᱸᱧ ᱜᱟᱞᱢᱟᱨᱟᱣ ᱟᱠᱟᱫᱼᱟ᱾ ᱱᱚᱣᱟ ᱫᱚ ᱮᱠᱫᱚᱢ ᱨᱤᱭᱟᱞᱤᱴᱤ ᱠᱟᱱᱟ᱾ ᱟᱫᱚ ᱚᱱᱮᱧ ᱢᱮᱱ ᱠᱮᱫ, 100 ᱡᱚᱱ ᱡᱩᱫᱤ ᱯᱮ ᱠᱚᱢᱮᱱᱴ ᱟᱹᱧ ᱠᱷᱟᱡ ᱟᱨ ᱡᱩᱫᱤ ᱯᱮ ᱨᱤᱠᱩᱭᱮᱥᱴ ᱞᱤᱧ ᱠᱷᱟᱡ, ᱩᱱᱠᱤᱱᱟᱜ ᱨᱤᱯᱞᱟᱭ, ᱡᱟᱦᱟᱱᱟᱜ ᱤᱱᱴᱟᱨᱵᱷᱤᱭᱩ ᱵᱷᱤᱰᱤᱭᱳ ᱠᱟᱱᱟ, ᱤᱱᱴᱟᱨᱵᱷᱤᱭᱩ ᱵᱷᱤᱰᱤᱭᱳ ᱚᱵᱚᱥᱥᱳᱭ ᱤᱧ ᱟᱹᱜᱩᱭᱟ᱾ ᱦᱮᱸ ᱜᱟᱛᱮ ᱠᱚ, ᱥᱟᱹᱨᱤ ᱠᱟᱛᱷᱟᱧ ᱢᱮᱱᱫᱟ ᱱᱚᱣᱟ ᱫᱚ᱾ ᱛᱚ ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ, ᱨᱟᱭ ᱪᱮᱫ ᱛᱟᱦᱮᱱᱟ ᱜᱟᱛᱮ ᱠᱚ, ᱤᱧ ᱚᱵᱚᱥᱥᱳᱭ ᱯᱮ ᱵᱟᱲᱟᱭ ᱦᱚᱪᱚᱧᱟ᱾ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢ ᱨᱩᱣᱟᱹᱲ ᱯᱮᱭᱟ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱱᱚᱰᱮᱧ ᱢᱩᱪᱟᱹᱫᱟ, ᱟᱨ ᱱᱮᱠᱥᱴ ᱵᱚᱱ ᱧᱟᱯᱟᱢᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾